ᱱᱚᱣᱟ ᱵᱷᱤᱰᱤᱭᱳ ᱫᱚ ᱩᱱᱤ ᱳᱰᱤᱥᱟ ᱨᱮᱱ ᱞᱟᱝᱴᱟ ᱥᱮᱛᱟ, ᱵᱷᱟᱫᱚᱨ ᱥᱮᱛᱟ, ᱡᱳᱛ ᱪᱳᱨ, ᱩᱱᱤ ᱡᱳᱛ ᱪᱳᱨ ᱞᱟᱹᱜᱤᱫ ᱫᱚ ᱱᱚᱣᱟ ᱵᱷᱤᱰᱤᱭᱳ ᱠᱟᱱᱟ᱾ ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱟᱵᱚ ᱥᱟᱱᱛᱟᱲ ᱠᱚᱦᱚᱸ ᱡᱮ ᱦᱚᱸᱜᱼᱚ ᱱᱚᱝᱠᱟ ᱱᱤᱪᱩ, ᱢᱟᱱᱮ ᱤᱱᱟᱹᱜ ᱱᱤᱪᱩ ᱞᱮᱵᱮᱞ ᱵᱚ ᱪᱟᱞᱟᱣ ᱫᱟᱲᱮᱭᱟᱜᱼᱟ ᱥᱮ ᱤᱱᱟᱹᱜ ᱡᱳᱛ ᱪᱳᱨ ᱵᱚᱱ ᱵᱮᱱᱟᱣ ᱪᱟᱵᱟᱣ ᱠᱟᱱᱟ, ᱢᱟᱱᱮ ᱱᱚᱣᱟ ᱵᱷᱤᱰᱤᱭᱳ ᱡᱩᱫᱤ ᱢᱩᱪᱟᱹᱫ ᱫᱷᱟᱹᱵᱤᱡ ᱯᱮ ᱧᱮᱞᱟ ᱥᱮ, ᱛᱟᱦᱚᱞᱮ ᱯᱮ ᱵᱩᱡᱷᱟᱹᱣ ᱧᱟᱢ ᱫᱟᱲᱮᱭᱟᱜᱼᱟ ᱪᱮᱫᱟᱜ ᱤᱧ ᱢᱮᱱᱫᱟ ᱱᱚᱣᱟ ᱠᱟᱛᱷᱟ᱾ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱞᱟᱹᱜᱤᱫ ᱱᱮᱦᱚᱨᱤᱧ ᱫᱚᱦᱚᱭᱮᱫ ᱠᱟᱱᱟ᱾ ᱱᱚᱣᱟ ᱵᱷᱤᱰᱤᱭᱳ ᱨᱮ ᱩᱱᱤᱭᱟᱜ ᱯᱷᱮᱥ ᱠᱚᱧ ᱩᱫᱩᱜ ᱫᱟᱲᱮ ᱠᱮᱭᱟ, ᱠᱤᱱᱛᱩ ᱵᱟᱹᱧ ᱩᱫᱩᱜᱮᱫ ᱠᱟᱱᱟ᱾ ᱛᱚ ᱡᱟᱭᱦᱳᱠ, ᱪᱮᱫ ᱠᱟᱱᱟ ᱜᱷᱚᱴᱚᱱᱟ, ᱴᱳᱴᱟᱞᱤ ᱱᱟᱦᱟᱜ ᱵᱷᱤᱰᱤᱭᱳ ᱛᱟᱞᱟᱛᱤᱧ ᱥᱚᱫᱚᱨᱮᱫ ᱠᱟᱱᱟ ᱥᱮ ᱵᱚᱱ ᱞᱟᱹᱭᱮᱫ ᱠᱟᱱᱟ᱾ ᱟᱨ ᱱᱚᱣᱟ ᱵᱷᱤᱰᱤᱭᱳ ᱛᱟᱞᱟᱛᱮ ᱦᱟᱸᱜ ᱩᱱᱤ ᱡᱳᱛ ᱪᱳᱨ, ᱩᱱᱤ ᱞᱟᱝᱴᱟ ᱵᱷᱟᱫᱚᱨ ᱥᱮᱛᱟ, ᱩᱱᱤ ᱦᱟᱸᱜ ᱱᱚᱣᱟ ᱣᱟᱨᱱᱤᱝ ᱞᱮᱠᱟᱛᱮ ᱱᱚᱣᱟ ᱵᱷᱤᱰᱤᱭᱳᱧ ᱮᱢᱟᱭ ᱠᱟᱱᱟ ᱡᱮ ᱥᱩᱫᱷᱨᱟᱹᱜ ᱢᱟᱭ, ᱵᱟᱝᱠᱷᱟᱱ ᱫᱚ ᱠᱤᱱᱛᱩ ᱟᱹᱰᱤ ᱢᱟᱨᱟᱝ ᱵᱤᱯᱚᱫ ᱟᱡ ᱱᱤᱡᱮᱨ ᱛᱮᱜᱮ ᱦᱚᱦᱚ ᱡᱚᱝᱟᱜ ᱠᱟᱱᱟ᱾ ᱛᱚ ᱜᱟᱛᱮ ᱠᱚ, ᱜᱷᱚᱴᱚᱱ ᱫᱚ ᱦᱚᱸᱜ ᱚᱱᱠᱟ ᱠᱟᱱᱟ᱾ ᱵᱤᱥᱛᱤᱵᱟᱨ ᱦᱤᱞᱳᱜ ᱧᱤᱫᱟᱹ, ᱡᱟᱦᱟᱸ ᱫᱚ ᱴᱷᱤᱠ 13 ᱛᱟᱹᱨᱤᱠᱷ ᱛᱟᱦᱮᱸ ᱠᱟᱱᱟ, 13 ᱛᱟᱹᱨᱤᱠᱷ ᱦᱤᱞᱳᱜ ᱧᱤᱫᱟᱹ 9:30 ᱵᱟᱡᱮ ᱡᱚᱠᱷᱟᱡ ᱨᱮ ᱢᱤᱫᱴᱮᱡ ᱜᱚᱜᱚ, ᱡᱟᱦᱟᱸᱭ ᱫᱚ ᱵᱮᱝᱜᱟᱞᱳᱨ ᱨᱮᱭ ᱠᱟᱹᱢᱤ ᱠᱟᱱᱟ, ᱵᱮᱝᱜᱟᱞᱳᱨ ᱨᱮ ᱟᱡ ᱨᱮᱱ ᱜᱤᱫᱽᱨᱟᱹ ᱚᱞᱚᱜ ᱯᱟᱲᱦᱟᱣ ᱡᱟᱛᱮ ᱢᱚᱡᱽ ᱛᱮᱭ ᱧᱟᱢ, ᱚᱲᱟᱜ ᱨᱮᱱ ᱦᱚᱲ ᱡᱟᱛᱮ ᱢᱚᱡᱽ ᱛᱮᱠᱚ ᱛᱟᱦᱮᱸ ᱫᱟᱲᱮᱜ, ᱚᱱᱟ ᱠᱷᱟᱹᱛᱤᱨ ᱛᱮ ᱟᱡ ᱫᱚ ᱵᱮᱝᱜᱟᱞᱳᱨ ᱨᱮᱭ ᱠᱟᱹᱢᱤ ᱠᱟᱱᱟ᱾ ᱟᱨ ᱵᱮᱝᱜᱟᱞᱳᱨ ᱫᱤᱥᱚᱢ ᱠᱷᱚᱱ ᱩᱱᱤ ᱜᱚᱜᱚ ᱫᱚ ᱤᱧ ᱫᱚᱭ ᱯᱷᱳᱱ ᱠᱟᱣᱫᱤᱧᱟ ᱟᱨ ᱨᱟᱜ ᱨᱟᱜ ᱛᱮᱭ ᱨᱚᱲ ᱮᱫᱟ᱾ ᱛᱚ ᱡᱟᱠ, ᱨᱮᱠᱚᱨᱰ ᱠᱟᱛᱮ ᱫᱚ ᱵᱟᱹᱧ ᱫᱚᱦᱚ ᱞᱮᱫᱟ, ᱛᱚ ᱵᱟᱹᱧ ᱟᱸᱡᱚᱢ ᱦᱚᱪᱚ ᱫᱟᱲᱮᱭᱟᱯᱮ ᱠᱟᱱᱟ᱾ ᱢᱟᱱᱮ ᱟᱸᱡᱚᱢ ᱠᱟᱛᱮ ᱥᱟᱹᱨᱤᱜᱮ ᱱᱚᱣᱟ ᱠᱚᱲᱟᱢ ᱠᱚ ᱡᱤᱣᱤ ᱠᱚ ᱥᱟᱱᱟᱢ ᱫᱷᱟᱠ ᱫᱷᱟᱠ ᱟᱨ ᱡᱩᱫᱟᱹ ᱜᱤᱧ ᱟᱹᱭᱠᱟᱹᱣ ᱪᱟᱵᱟ ᱠᱮᱫᱟ ᱡᱮ ᱩᱱᱠᱩ ᱥᱟᱞᱟᱜ ᱱᱚᱝᱠᱟᱱ ᱜᱷᱚᱴᱚᱱᱟ ᱜᱷᱚᱴᱟᱣ ᱠᱟᱱᱟ ᱥᱮ ᱜᱷᱚᱴᱟᱜ ᱠᱟᱱᱟ᱾ ᱩᱱᱤ ᱜᱚᱜᱚᱣᱟᱜ ᱢᱮᱱ ᱡᱮ ᱟᱡ ᱨᱮᱱ ᱜᱤᱫᱽᱨᱟᱹ ᱱᱤᱛᱚᱜ ᱮ ᱯᱟᱲᱦᱟᱜ ᱠᱟᱱᱟ, ᱠᱩᱲᱤ ᱜᱤᱫᱽᱨᱟᱹ ᱛᱟᱭ, ᱢᱤᱫᱴᱮᱱ ᱜᱮ ᱠᱩᱲᱤ ᱜᱤᱫᱽᱨᱟᱹ ᱛᱟᱭ, ᱟᱨ ᱚᱲᱟᱜ ᱨᱮ ᱦᱟᱸᱜ ᱟᱡ ᱩᱱᱤ ᱜᱚᱜᱚ ᱨᱮᱱ ᱜᱚᱜᱚ ᱢᱮᱱᱟᱭ ᱠᱟᱫᱮᱭᱟ᱾ ᱛᱚ ᱩᱱᱠᱤᱱ ᱠᱷᱟᱹᱛᱤᱨ ᱛᱮᱜᱮ ᱩᱱᱤ ᱫᱚ ᱵᱟᱨᱦᱮ ᱫᱤᱥᱚᱢ ᱨᱮᱭ ᱠᱟᱹᱢᱤᱭᱮᱫᱟ, ᱠᱷᱟᱴᱟᱜ ᱠᱟᱱᱟᱭ᱾ ᱟᱨ ᱠᱩᱲᱤ ᱛᱟᱭ ᱦᱚᱸ ᱢᱚᱡᱽ ᱛᱮ ᱡᱟᱛᱮ ᱚᱞᱚᱜ ᱯᱟᱲᱦᱟᱜ ᱢᱟ ᱟᱨ ᱩᱡᱽᱡᱚᱞ ᱵᱷᱚᱵᱤᱥᱥᱚᱛ ᱛᱮᱭᱟᱨᱚᱜ ᱛᱟᱭ ᱢᱟ, ᱟᱨ ᱜᱚᱜᱚ ᱦᱚᱸ ᱡᱟᱛᱮ ᱚᱲᱟᱜ ᱨᱮ ᱢᱚᱡᱽ ᱛᱮᱭ ᱛᱟᱦᱮᱸ ᱫᱟᱲᱮᱜ, ᱱᱚᱣᱟ ᱠᱷᱟᱹᱛᱤᱨ ᱛᱮᱜᱮ ᱩᱱᱤ ᱠᱤᱱᱛᱩ ᱵᱟᱨᱦᱮ ᱫᱤᱥᱚᱢ ᱨᱮ ᱠᱷᱟᱴᱟᱜ ᱠᱟᱱᱟ᱾ ᱢᱮᱱᱠᱷᱟᱱ ᱱᱩᱭ ᱜᱚᱜᱚ ᱨᱮᱱ ᱫᱚ ᱦᱟᱥᱵᱮᱱᱰ ᱫᱚ, ᱡᱟᱦᱟᱸᱭ ᱫᱚ ᱩᱱᱤ ᱫᱚ ᱯᱩᱞᱤᱥ ᱨᱮᱭ ᱠᱟᱹᱢᱤ ᱠᱟᱱ ᱛᱟᱦᱮᱱᱟ ᱞᱟᱦᱟᱛᱮ, ᱟᱵᱚ ᱳᱭᱮᱥᱴ ᱵᱮᱝᱜᱚᱞ ᱯᱩᱞᱤᱥ ᱨᱮᱭ ᱠᱟᱹᱢᱤ ᱠᱟᱱ ᱛᱟᱦᱮᱱᱟ ᱞᱟᱦᱟᱛᱮ᱾ ᱛᱚ ᱠᱟᱹᱢᱤ ᱠᱟᱹᱢᱤᱛᱮ ᱩᱱᱤ ᱵᱟᱵᱟ ᱦᱚᱲ ᱫᱚ, ᱩᱱᱤ ᱫᱚ ᱦᱟᱸᱜ ᱵᱚᱸᱜᱟ ᱛᱟᱞᱟᱭᱮᱱᱟᱭ᱾ ᱵᱚᱸᱜᱟ ᱛᱟᱞᱟ ᱠᱟᱛᱮ ᱩᱱᱤ ᱧᱩᱛᱩᱢ ᱛᱮ ᱡᱟᱦᱟᱸ ᱴᱟᱠᱟ ᱯᱚᱭᱥᱟ ᱠᱚ ᱟᱠᱚ ᱠᱚ ᱧᱟᱢ ᱞᱮᱫᱟ, ᱚᱲᱟᱜ ᱨᱮᱱ ᱦᱚᱲ ᱡᱟᱦᱟᱸ ᱠᱚ ᱧᱟᱢ ᱞᱮᱫᱟ, ᱥᱮ ᱩᱱᱤ ᱜᱚᱜᱚ ᱡᱟᱦᱟᱸ ᱴᱟᱠᱟ ᱠᱚ ᱧᱟᱢ ᱞᱮᱫ, ᱚᱱᱟ ᱴᱟᱠᱟ ᱫᱚ ᱦᱟᱸᱜ ᱩᱱᱤ ᱡᱟᱦᱟᱸᱭ ᱜᱤᱫᱽᱨᱟᱹ ᱛᱟᱭ ᱯᱟᱲᱦᱟᱜ ᱠᱟᱱ, ᱠᱩᱲᱤ ᱜᱤᱫᱽᱨᱟᱹ ᱛᱟᱭ ᱯᱟᱲᱦᱟᱜ ᱠᱟᱱ ᱠᱚᱞᱮᱡᱽ ᱨᱮ, ᱱᱤᱛᱚᱜ ᱫᱚ ᱥᱮᱠᱮᱱᱰ ᱤᱭᱟᱨ, ᱱᱚᱣᱟ 2025 ᱫᱚ ᱦᱟᱸᱜ ᱥᱮᱠᱮᱱᱰ ᱤᱭᱟᱨ ᱨᱮ ᱯᱟᱲᱦᱟᱜ ᱠᱟᱱᱟ, ᱩᱱᱤᱭᱟᱜ ᱵᱮᱝᱠ ᱮᱠᱟᱣᱩᱱᱴ ᱠᱚᱨᱮ ᱜᱮ ᱦᱟᱸᱜ ᱡᱚᱛᱚ ᱴᱟᱠᱟ ᱠᱚᱫᱚᱭ ᱫᱚᱦᱚ ᱞᱮᱫᱟᱭ᱾ ᱛᱚ ᱵᱮᱥ ᱵᱮᱥ ᱜᱮ ᱪᱟᱞᱟᱜ ᱠᱟᱱ ᱛᱟᱦᱮᱱᱚᱜ ᱛᱟᱠᱚᱣᱟ ᱱᱚᱝᱠᱟ ᱯᱷᱮᱢᱮᱞᱤ ᱥᱚᱝᱥᱟᱨ᱾ ᱟᱨ ᱡᱟᱦᱟᱸ ᱴᱟᱠᱟᱭ ᱧᱟᱢ ᱞᱮᱫ, ᱚᱱᱟ ᱫᱚ ᱥᱟᱯᱷᱤᱥᱤᱭᱮᱱᱴ ᱴᱟᱠᱟ ᱫᱚ ᱵᱟᱝ ᱛᱟᱦᱮᱸ ᱠᱟᱱᱟ, ᱢᱮᱱᱠᱷᱟᱱ ᱩᱱᱠᱩ ᱟᱠᱚᱣᱟᱜ ᱡᱤᱣᱤ ᱥᱮ ᱟᱠᱚᱣᱟᱜ ᱜᱷᱟᱨᱚᱸᱡᱽ ᱢᱚᱡᱽ ᱛᱮ ᱠᱷᱟᱸᱰᱟᱣ ᱡᱩᱫᱤ ᱠᱚ ᱢᱮᱱ ᱠᱷᱟᱱ, ᱛᱟᱦᱚᱞᱮ ᱫᱚ ᱟᱨᱦᱚᱸ ᱠᱟᱹᱢᱤ ᱡᱩᱴᱤᱡ ᱧᱚᱜ ᱦᱩᱭᱩᱜ ᱛᱟᱠᱚᱣᱟ᱾ ᱛᱚ ᱡᱟᱦᱟᱸ ᱫᱚ ᱢᱚᱡᱽ ᱠᱟᱹᱢᱤ ᱢᱤᱫᱴᱮᱡ ᱵᱮᱝᱜᱟᱞᱳᱨ ᱨᱮ ᱧᱟᱢ ᱞᱮᱫ ᱛᱟᱦᱮᱱᱚᱜ ᱟᱭ, ᱡᱳᱜᱟᱡᱳᱜᱽ ᱫᱤ ᱛᱟᱦᱮᱱᱚᱜᱼᱟ ᱠᱚ ᱚᱸᱰᱮᱱ ᱠᱟᱹᱢᱤ, ᱡᱮ ᱟᱡ ᱨᱮᱱ ᱡᱟᱶᱟᱭ ᱫᱚ ᱱᱚᱝᱠᱟᱭ ᱠᱟᱹᱢᱤ ᱠᱟᱱᱟ ᱯᱩᱞᱤᱥ ᱨᱮ ᱟᱨ ᱵᱚᱸᱜᱟ ᱛᱟᱞᱟᱭᱮᱱᱟᱭ ᱠᱟᱹᱢᱤ ᱠᱟᱹᱢᱤ ᱛᱩᱞᱩᱡ ᱜᱮ᱾ ᱛᱚ ᱚᱱᱠᱟ ᱞᱮᱠᱟᱛᱮ ᱩᱱᱤ ᱫᱚ ᱦᱟᱸᱜ ᱚᱸᱰᱮ ᱢᱚᱡᱽ ᱡᱟᱭᱜᱟ ᱨᱮ ᱠᱟᱹᱢᱤ ᱢᱤᱫᱴᱮᱱ ᱠᱚ ᱧᱟᱢ ᱫᱤ ᱛᱟᱦᱮᱱᱚᱜᱼᱟ᱾ ᱛᱚ ᱩᱱᱤ ᱫᱚ ᱚᱸᱰᱮᱭ ᱠᱟᱹᱢᱤ ᱠᱟᱱ ᱛᱟᱦᱮᱱᱟ᱾ ᱛᱚ ᱡᱟᱦᱟᱸ ᱢᱚᱡᱽ ᱡᱟᱛᱮ ᱥᱚᱝᱥᱟᱨ ᱪᱟᱞᱟᱜ, ᱜᱷᱟᱨᱚᱸᱡᱽ ᱪᱟᱞᱟᱜ, ᱥᱮ ᱵᱤᱴᱤ ᱛᱟᱦᱮᱸ ᱢᱚᱡᱽ ᱛᱮ ᱡᱟᱛᱮ ᱯᱟᱲᱦᱟᱜ, ᱚᱱᱟ ᱠᱷᱟᱹᱛᱤᱨ ᱛᱮ ᱠᱤᱱᱛᱩ ᱠᱟᱹᱢᱤ ᱠᱟᱱ ᱛᱟᱦᱮᱱᱟ ᱩᱱᱤ ᱫᱚ ᱵᱟᱨᱦᱮ ᱨᱮ᱾ ᱛᱚ ᱧᱤᱫᱟᱹ 9:30 ᱵᱟᱡᱮ ᱨᱮ ᱱᱚᱝᱠᱟᱭ ᱯᱷᱳᱱ ᱫᱤᱧᱟ, ᱛᱚ ᱞᱟᱹᱭᱟᱹᱧ ᱠᱟᱱᱟ ᱡᱮ ᱩᱲᱤᱥᱥᱟ ᱨᱮᱱ ᱢᱤᱫᱴᱟᱝ ᱠᱚᱲᱟ ᱥᱟᱞᱟᱜ ᱟᱡ ᱨᱮᱱ ᱠᱩᱲᱤᱭᱟᱜ ᱮᱯᱷᱟᱭᱟᱨ ᱛᱟᱦᱮᱸ ᱠᱟᱱᱟ ᱥᱮ ᱨᱤᱞᱮᱥᱚᱱ ᱛᱟᱦᱮᱸ ᱠᱟᱱ ᱛᱟᱹᱠᱤᱱᱟ ᱫᱩᱞᱟᱹᱲ ᱨᱮᱱᱟᱜ᱾ ᱚᱱᱟ ᱜᱷᱚᱴᱚᱱ ᱫᱚ ᱦᱟᱸᱜ ᱩᱱᱤ ᱫᱚ ᱵᱤᱥᱛᱤᱵᱟᱨ ᱦᱤᱞᱳᱜ ᱜᱮ ᱵᱟᱰᱟᱭ ᱫᱟᱲᱮᱭᱟᱜ ᱠᱟᱱᱟᱭ᱾ ᱛᱚ ᱟᱡ ᱨᱮᱱ ᱵᱤᱴᱤ ᱩᱱ ᱦᱤᱞᱳᱜ ᱟᱡ ᱴᱷᱮᱡ ᱮ ᱯᱷᱳᱱ ᱟᱠᱟᱫᱼᱟᱭ, ᱯᱷᱳᱱ ᱠᱟᱛᱮ ᱢᱮᱱᱫᱟᱭ, "ᱜᱳ, ᱤᱧ ᱥᱟᱞᱟᱜ ᱱᱚᱝᱠᱟ ᱱᱚᱝᱠᱟ ᱜᱷᱚᱴᱚᱱ ᱦᱩᱭ ᱟᱠᱟᱱᱟ᱾" ᱢᱟᱱᱮ ᱫᱚ ᱩᱲᱤᱥᱥᱟ ᱨᱮᱱ ᱡᱟᱦᱟᱸᱭ ᱩᱱᱤ ᱪᱷᱮᱪᱲᱟ ᱡᱳᱛᱪᱳᱨ ᱠᱚᱲᱟ, ᱩᱱᱤ ᱠᱚᱲᱟ ᱫᱚ 4.5 ᱞᱟᱠᱷ ᱴᱟᱠᱟ ᱱᱩᱭ ᱠᱩᱲᱤ ᱴᱷᱮᱡ ᱠᱷᱚᱱᱟᱜ ᱯᱟᱭᱥᱟᱭ ᱦᱟᱛᱟᱣ ᱟᱠᱟᱫᱼᱟ ᱞᱟᱦᱟᱨᱮ᱾ ᱛᱚ ᱡᱟᱠ, ᱢᱤᱫ ᱫᱷᱟᱣ ᱡᱚᱛᱚ ᱦᱚᱲ ᱵᱩᱡᱷᱟᱹᱣ ᱦᱚᱪᱚ ᱞᱟᱹᱜᱤᱫ ᱛᱮᱜᱮ ᱱᱟᱦᱟᱜ ᱤᱧ ᱢᱮᱱᱮᱫ ᱠᱟᱱᱟ, ᱱᱚᱣᱟ ᱫᱚᱧ ᱨᱚᱲᱮᱫ ᱠᱟᱱᱟ ᱡᱮ ᱱᱚᱣᱟ ᱵᱷᱤᱰᱤᱭᱳ ᱨᱮᱫᱚ ᱦᱟᱸᱜ ᱡᱟᱦᱟᱸᱭ ᱠᱚ ᱯᱷᱮᱥ ᱠᱚ ᱵᱟᱹᱧ ᱫᱮᱠᱷᱟᱣᱮᱫ ᱠᱟᱱᱟ, ᱥᱮ ᱡᱟᱦᱟᱸᱭ ᱩᱲᱤᱥᱥᱟ ᱨᱮᱱ ᱩᱱᱤᱭᱟᱜ ᱦᱚᱸ ᱯᱷᱮᱥ ᱦᱚᱸ ᱵᱟᱹᱧ ᱫᱮᱠᱷᱟᱣᱮᱫ ᱠᱟᱱᱟ, ᱥᱮ ᱡᱟᱦᱟᱸᱭ ᱥᱚᱸᱜᱮ ᱱᱚᱣᱟ ᱜᱷᱚᱴᱚᱱ ᱜᱷᱚᱴᱟᱣ ᱠᱟᱱᱟ, ᱟᱯᱮ ᱯᱮ ᱢᱮᱱᱟ ᱦᱚᱭᱛᱳ ᱟᱹᱣᱲᱤ, ᱵᱟᱝ, ᱥᱟᱹᱨᱤ ᱜᱮ ᱮᱠᱫᱚᱢ ᱨᱤᱭᱟᱞ ᱜᱷᱚᱴᱚᱱᱟ ᱠᱟᱱᱟ᱾ ᱟᱨ ᱩᱱᱠᱩ ᱠᱚᱣᱟᱜ ᱯᱷᱮᱥ ᱦᱚᱸ ᱵᱟᱹᱧ ᱫᱮᱠᱷᱟᱣᱮᱫ ᱠᱟᱱᱟ᱾ ᱪᱮᱫᱟᱜ ᱵᱟᱹᱧ ᱫᱮᱠᱷᱟᱣᱮᱫ ᱠᱟᱱᱟ? ᱡᱮ ᱢᱟᱱᱮ ᱢᱤᱫᱴᱮᱱ ᱞᱟᱭᱤᱯᱷ ᱨᱮᱱᱟᱜ ᱵᱤᱥᱚᱭ ᱢᱮᱱᱟᱜ ᱟᱠᱟᱫᱟ, ᱵᱷᱚᱵᱤᱥᱥᱚᱛ ᱨᱮᱱᱟᱜ ᱵᱤᱥᱚᱭ ᱢᱮᱱᱟᱜ ᱟᱠᱟᱫᱟ, ᱚᱱᱟ ᱠᱷᱟᱹᱛᱤᱨ ᱛᱮᱜᱮ ᱦᱟᱸᱜ ᱵᱟᱹᱧ ᱫᱮᱠᱷᱟᱣᱮᱫ ᱠᱟᱱᱟ᱾ ᱛᱚ ᱩᱲᱤᱥᱥᱟ ᱨᱮ ᱩᱱᱤ ᱠᱚᱲᱟ ᱩᱱᱤ ᱠᱩᱲᱤ ᱴᱷᱮᱡ ᱠᱷᱚᱱ 4.5 ᱞᱟᱠᱷ ᱴᱟᱠᱟ ᱯᱚᱭᱥᱟᱭ ᱦᱟᱛᱟᱣ ᱠᱟᱜ, ᱯᱷᱟᱥᱞᱟ ᱯᱷᱩᱥᱞᱟᱹ ᱵᱷᱩᱞᱟᱹᱣ ᱠᱟᱛᱮ᱾ ᱪᱮᱫ ᱞᱮᱠᱟᱨᱮ ᱵᱷᱩᱞᱟᱹᱣ ᱠᱟᱫᱮᱭᱟ ᱥᱮ ᱯᱷᱟᱥᱞᱟ ᱯᱷᱩᱥᱞᱟᱹᱣ ᱠᱟᱫᱮᱭᱟ? ᱡᱚᱠᱷᱚᱱ ᱩᱱᱠᱤᱱ ᱨᱤᱞᱮᱥᱚᱱ ᱨᱮᱠᱤᱱ ᱛᱟᱦᱮᱸ ᱠᱟᱱᱟ, ᱨᱤᱞᱮᱥᱚᱱ ᱨᱮ ᱛᱟᱦᱮᱱ ᱡᱚᱠᱷᱟᱡ ᱩᱱᱠᱤᱱ ᱚᱱᱠᱟᱱ ᱠᱟᱹᱢᱤ ᱠᱤᱱ ᱠᱟᱹᱢᱤ ᱟᱠᱟᱫᱼᱟ, ᱡᱟᱦᱟᱱᱟᱜ ᱵᱷᱤᱰᱤᱭᱳ ᱩᱱᱤ ᱠᱚᱲᱟ ᱴᱷᱮᱡ ᱢᱮᱱᱟᱜᱼᱟ᱾ ᱟᱨ ᱚᱱᱟ ᱵᱷᱤᱰᱤᱭᱳ ᱠᱟᱨᱚᱱᱟᱜ ᱛᱮᱜᱮ ᱩᱱᱤ ᱠᱚᱲᱟ ᱫᱚᱭ ᱢᱮᱱᱫᱟ, "ᱟᱢ ᱡᱩᱫᱤ ᱴᱟᱠᱟ ᱵᱟᱢ ᱤᱢᱟᱹᱧᱟ, ᱛᱟᱦᱚᱞᱮ ᱫᱚ ᱤᱧ ᱱᱚᱣᱟ ᱵᱷᱤᱰᱤᱭᱳ ᱫᱚᱧ ᱵᱷᱟᱭᱨᱟᱞᱟ᱾" ᱛᱚ ᱩᱱᱤ ᱠᱩᱲᱤ ᱫᱚ ᱪᱮᱫ ᱪᱤᱠᱟᱹᱭᱟ? ᱵᱚᱛᱚᱨ ᱮᱱᱟᱭ ᱯᱩᱨᱟᱹ᱾ ᱯᱨᱚᱛᱷᱚᱢ ᱫᱚ ᱥᱩᱭᱥᱟᱭᱤᱰ ᱠᱚᱨᱮᱱᱟᱜ ᱠᱟᱛᱷᱟ ᱠᱚᱭ ᱵᱷᱟᱵᱽᱱᱟ ᱵᱟᱲᱟᱭᱮᱱᱟᱭ, ᱜᱩᱱᱟᱹᱱ ᱵᱟᱲᱟᱭᱮᱱᱟᱭ᱾ ᱛᱟᱭᱚᱢ ᱛᱮᱫᱚ ᱩᱱᱤ ᱠᱩᱲᱤ ᱩᱱᱤ ᱠᱚᱲᱟᱭ ᱢᱮᱛᱟᱭ ᱠᱟᱱᱟ, "ᱛᱟᱦᱚᱞᱮ ᱟᱞᱚᱢ ᱟᱲᱟᱜᱟ ᱱᱚᱣᱟ ᱫᱚ ᱥᱳᱥᱟᱞ ᱢᱤᱰᱤᱭᱟ ᱨᱮ, ᱪᱮᱫ ᱪᱤᱠᱟᱹᱭ ᱦᱩᱭᱩᱜ ᱛᱤᱧᱟ?" ᱛᱚᱠᱷᱚᱱᱮ ᱢᱮᱛᱟᱭ ᱠᱟᱱᱟ, "ᱛᱟᱦᱚᱞᱮ ᱴᱟᱠᱟ ᱫᱮᱱ᱾" ᱛᱚᱠᱷᱚᱱ 4.5 ᱞᱟᱠᱷ ᱴᱟᱠᱟ ᱠᱤᱱᱛᱩ ᱩᱱᱤ ᱠᱩᱲᱤ ᱴᱷᱮᱱ ᱯᱷᱟᱥᱴᱮ ᱦᱟᱛᱟᱣ ᱠᱟᱜᱼᱟᱭ᱾ ᱤᱱᱟᱹ ᱠᱟᱛᱮ ᱚᱱᱟ ᱴᱟᱠᱟ ᱩᱱᱤ ᱠᱚᱲᱟ ᱯᱩᱨᱟᱹᱯᱩᱨᱤ ᱠᱷᱚᱨᱪᱟᱣ ᱠᱟᱜᱼᱟ, ᱢᱩᱥᱛᱤᱣ ᱠᱟᱜᱼᱟᱭ᱾ ᱵᱟᱱᱟ ᱦᱚᱲ ᱢᱚᱫᱽᱫᱷᱮ ᱨᱮ ᱠᱤᱱᱛᱩ ᱢᱚᱴᱟᱢᱩᱴᱤ 5-6 ᱢᱟᱥ ᱞᱟᱦᱟᱨᱮ ᱠᱤᱱᱛᱩ ᱵᱨᱮᱠᱟᱯ ᱦᱩᱭ ᱟᱠᱟᱱ ᱛᱟᱹᱠᱤᱱᱟ᱾ ᱵᱨᱮᱠᱟᱯ ᱦᱩᱭ ᱛᱟᱭᱚᱢ ᱱᱩᱭ ᱠᱚᱲᱟ ᱫᱚ ᱠᱤᱱᱛᱩᱭ ᱫᱷᱟᱢᱠᱟᱣ ᱫᱮ ᱠᱟᱱᱟ, ᱱᱩᱭ ᱠᱩᱲᱤ ᱫᱚ ᱵᱚᱛᱚᱨ ᱦᱚᱪᱚᱭᱮᱫᱮ ᱠᱟᱱᱟ ᱡᱮ ᱟᱢᱟᱜ ᱵᱷᱤᱰᱤᱭᱳ ᱠᱚ ᱤᱧ ᱴᱷᱮᱱ ᱢᱮᱱᱟᱜᱼᱟ᱾ ᱟᱨ ᱥᱟᱹᱨᱤᱜᱮ ᱩᱱᱤ ᱠᱚᱲᱟ ᱴᱷᱮᱱ ᱫᱚ ᱵᱷᱤᱰᱤᱭᱳ ᱫᱚ ᱢᱮᱱᱟᱜᱼᱟ, ᱡᱟᱨ ᱠᱟᱨᱚᱱᱟᱜ ᱛᱮ ᱱᱩᱭ ᱠᱩᱲᱤ ᱫᱚ ᱦᱟᱸᱜ ᱮ ᱵᱚᱛᱚᱨᱚᱜ ᱠᱟᱱᱟ᱾ ᱛᱚ ᱚᱱᱟ ᱵᱷᱤᱰᱤᱭᱳ ᱵᱷᱟᱭᱨᱟᱞᱚᱜ ᱵᱚᱛᱚᱨ ᱛᱮ ᱱᱩᱭ ᱠᱩᱲᱤ ᱫᱚ 4.5 ᱞᱟᱠᱷ ᱴᱟᱠᱟᱭ ᱮᱢᱟᱣᱟᱫᱮᱭᱟ, ᱴᱨᱟᱱᱥᱯᱷᱟᱨ ᱫᱮᱭᱟᱭ᱾ ᱛᱚ ᱚᱱᱟ ᱨᱮᱱᱟᱜ ᱮᱵᱷᱤᱰᱮᱱᱥ ᱠᱚᱫᱚ ᱡᱚᱛᱚ ᱜᱮ ᱦᱟᱸᱜ ᱢᱮᱱᱟᱜᱼᱟ᱾ ᱛᱚ ᱱᱚᱣᱟ ᱵᱷᱤᱰᱤᱭᱳ ᱨᱮᱧ ᱫᱮᱠᱷᱟᱣ ᱞᱮᱠᱷᱟᱱ ᱵᱟᱝ ᱵᱷᱟᱹᱜᱤ ᱟᱨᱠᱤ, ᱵᱟᱝ ᱡᱩᱛᱩᱜᱼᱟ, ᱚᱱᱟ ᱠᱷᱟᱹᱛᱤᱨ ᱛᱮ ᱵᱟᱹᱧ ᱫᱮᱠᱷᱟᱣᱮᱫ ᱠᱟᱱᱟ᱾ ᱠᱤᱪᱷᱩ ᱫᱤᱱ ᱛᱟᱭᱚᱢ ᱱᱟᱦᱟᱜ, ᱠᱤᱪᱷᱩ ᱫᱤᱱ ᱯᱚᱨ ᱱᱟᱦᱟᱜ ᱟᱯᱮ ᱛᱮᱜᱮ ᱡᱚᱛᱚ ᱱᱚᱣᱟ ᱦᱟᱸᱜ ᱜᱷᱚᱴᱚᱱ ᱯᱮ ᱠᱞᱤᱭᱟᱨᱤᱴᱤ ᱯᱮ ᱧᱟᱢᱟ ᱡᱮ ᱥᱟᱹᱨᱤ ᱚᱠᱟᱨᱮ ᱦᱩᱭ ᱞᱮᱱᱟ, ᱪᱮᱫ ᱞᱮᱠᱟᱛᱮ ᱦᱩᱭ ᱠᱟᱱᱟ, ᱡᱚᱛᱚ ᱯᱮ ᱵᱩᱡᱷᱟᱹᱣ ᱧᱟᱢ ᱫᱟᱲᱮᱭᱟᱜᱼᱟ᱾ ᱛᱚ ᱱᱚᱣᱟ ᱵᱷᱤᱰᱤᱭᱳ ᱫᱟᱨᱟᱛᱮ ᱥᱚᱪᱮᱛᱚᱱ ᱡᱟᱜᱽᱨᱩᱠ ᱠᱷᱟᱹᱛᱤᱨ ᱛᱮᱜᱮ ᱦᱟᱸᱜ ᱱᱚᱣᱟ ᱵᱷᱤᱰᱤᱭᱳ ᱫᱚᱧ ᱵᱮᱱᱟᱣ ᱮᱫᱟ᱾ ᱟᱨ ᱪᱮᱫ ᱞᱮᱠᱟ ᱟᱵᱚ ᱠᱚᱨᱮᱱ ᱥᱟᱱᱛᱟᱲ ᱠᱚᱲᱟ ᱠᱚᱦᱚᱸ ᱱᱤᱛᱚᱜ ᱡᱩᱣᱟᱹᱱ ᱠᱚᱲᱟ ᱠᱚ, ᱡᱟᱦᱟᱸ ᱫᱚ ᱟᱭᱟᱜ ᱵᱷᱚᱵᱤᱥᱥᱚᱛ ᱨᱮᱱᱟᱜ ᱠᱟᱛᱷᱟ, ᱵᱨᱟᱭᱤᱴ ᱯᱷᱤᱭᱩᱪᱟᱨ ᱨᱮᱱᱟᱜ ᱠᱟᱛᱷᱟᱭ ᱩᱭᱦᱟᱹᱨᱚᱜᱼᱟ, ᱵᱟᱝ, ᱩᱱᱤ ᱫᱚ ᱠᱩᱢᱵᱽᱲᱩ, ᱵᱚᱫᱢᱟᱥᱤ, ᱥᱟᱭᱛᱟᱱᱤ ᱡᱤᱱᱤᱥ ᱟᱭᱟᱜ ᱢᱚᱱ ᱨᱮ ᱵᱷᱚᱨᱟᱣ ᱮᱫᱟ ᱥᱮ ᱵᱚᱞᱚᱜ ᱠᱟᱱ ᱛᱟᱠᱚᱣᱟ᱾ ᱦᱚᱸᱜᱼᱚ ᱱᱚᱣᱟ ᱠᱚ ᱡᱤᱱᱤᱥ ᱡᱟᱛᱮ ᱵᱟᱝ ᱦᱤᱡᱩᱜ ᱛᱟᱵᱚᱱ ᱢᱟ, ᱚᱱᱟ ᱠᱷᱟᱹᱛᱤᱨ ᱛᱮ ᱠᱤᱱᱛᱩ ᱱᱚᱣᱟ ᱵᱷᱤᱰᱤᱭᱳ ᱫᱚᱧ ᱵᱮᱱᱟᱣᱮᱫ ᱠᱟᱱᱟ᱾ ᱛᱚ 4.5 ᱞᱟᱠᱷ ᱴᱟᱠᱟ ᱡᱚᱠᱷᱚᱱ ᱩᱱᱤ ᱠᱚᱲᱟᱭ ᱦᱟᱛᱟᱣ ᱠᱮᱜᱼᱟᱭ, ᱵᱨᱮᱠᱟᱯ ᱫᱚ ᱠᱤᱱᱛᱩ ᱛᱮᱦᱮᱧ ᱠᱷᱚᱱ ᱴᱷᱤᱠ 6-7 ᱢᱟᱥ ᱞᱟᱦᱟᱨᱮ ᱦᱩᱭ ᱠᱟᱱ ᱛᱟᱹᱠᱤᱱᱟ᱾ ᱛᱚ ᱚᱱᱟ ᱴᱟᱠᱟ ᱢᱟᱭ ᱠᱷᱚᱨᱪᱟ ᱪᱟᱵᱟ ᱠᱮᱫ, ᱢᱩᱥᱛᱤ ᱵᱟᱲᱟ ᱠᱮᱫᱟᱭ, ᱩᱲᱟᱹᱣ ᱪᱟᱵᱟ ᱠᱮᱫᱟᱭ᱾ ᱛᱟᱨᱯᱚᱨᱮ ᱟᱨᱦᱚᱸ ᱱᱚᱜᱼᱚᱭ ᱵᱤᱥᱛᱤᱵᱟᱨ ᱦᱤᱞᱳᱜ ᱟᱨᱦᱚᱸᱭ ᱯᱷᱳᱱ ᱠᱟᱣᱫᱮᱭᱟ, ᱯᱷᱳᱱ ᱠᱟᱛᱮ ᱢᱮᱛᱟᱣᱟᱭ ᱠᱟᱱᱟ, ᱟᱨ ᱯᱚᱭᱥᱟ ᱤᱢᱟᱹᱧ ᱢᱮ, ᱵᱟᱝᱠᱷᱟᱱ ᱫᱚ ᱟᱢᱟᱜ ᱵᱷᱤᱰᱤᱭᱳ ᱠᱚᱫᱚ ᱡᱚᱛᱚᱧ ᱰᱤᱞᱤᱴᱟ᱾ ᱟᱨ ᱩᱱᱤ ᱠᱚᱲᱟ ᱫᱚ ᱡᱚᱛᱚᱭ ᱵᱟᱰᱟᱭᱟ ᱡᱮ ᱱᱩᱭ ᱟᱡ ᱵᱟᱵᱟ ᱡᱚᱠᱷᱚᱱᱮ ᱵᱚᱸᱜᱟ ᱛᱟᱞᱟ ᱞᱮᱱᱟ, ᱚᱯᱷᱤᱥᱟᱨ ᱯᱩᱞᱤᱥ ᱨᱮ ᱠᱟᱹᱢᱤ ᱠᱟᱱ ᱛᱟᱦᱮᱱᱟ, ᱚᱱᱟ ᱴᱟᱠᱟ ᱠᱚᱫᱚ ᱱᱩᱭ ᱠᱚᱲᱟ ᱮᱠᱟᱣᱩᱱᱴ ᱨᱮᱜᱮ ᱢᱮᱱᱟᱜᱼᱟ, ᱵᱮᱝᱠ ᱨᱮᱜᱮ ᱢᱮᱱᱟᱜ ᱠᱟᱫᱟ᱾ ᱛᱚ ᱚᱱᱟ ᱠᱷᱟᱹᱛᱤᱨ ᱛᱮ ᱛᱚᱠᱷᱚᱱ ᱱᱩᱭ ᱠᱩᱲᱤ ᱵᱟᱫᱽᱫᱷᱚ ᱠᱟᱛᱮ ᱴᱟᱠᱟ ᱡᱮ 4.5 ᱞᱟᱠᱷ ᱴᱟᱠᱟᱭ ᱮᱢ ᱠᱟᱣᱫᱮ, ᱱᱚᱣᱟ ᱫᱚ ᱦᱟᱸᱜ ᱠᱤᱱᱛᱩ ᱟᱡ ᱜᱚᱜᱚ ᱫᱚ ᱵᱟᱭ ᱞᱟᱹᱭ ᱠᱟᱣᱫᱮᱭᱟ, ᱡᱟᱦᱟᱸᱭ ᱫᱚ ᱟᱡ ᱜᱚᱜᱚ ᱵᱮᱝᱜᱟᱞᱳᱨ ᱨᱮ ᱠᱟᱹᱢᱤ ᱠᱟᱱ᱾ ᱛᱚ ᱛᱟᱨᱯᱚᱨᱮ ᱩᱱ ᱦᱤᱞᱳᱜ ᱫᱚ ᱟᱡ ᱜᱚᱜᱚ ᱚᱱᱟᱭ ᱞᱟᱹᱭᱟᱭ ᱠᱟᱱᱟ ᱡᱮ, "ᱜᱚ, ᱱᱚᱝᱠᱟ ᱱᱚᱝᱠᱟ ᱵᱮᱯᱟᱨ ᱠᱟᱱᱟ, ᱯᱚᱭᱥᱟ ᱤᱱᱟᱹᱜ ᱰᱷᱮᱨ ᱦᱟᱛᱟᱣ ᱠᱟᱜᱼᱟ, ᱱᱤᱛᱚᱜ ᱟᱨᱦᱚᱸ ᱯᱚᱭᱥᱟᱭ ᱠᱚᱭᱤᱧ ᱠᱟᱱᱟ ᱟᱨ ᱮ ᱵᱞᱮᱠᱢᱮᱞᱤᱧ ᱠᱟᱱᱟ ᱡᱮ ᱟᱹᱞᱤᱧᱟᱜ ᱡᱟᱦᱟᱸ ᱠᱚ ᱵᱷᱤᱰᱤᱭᱳ ᱢᱮᱱᱟᱜᱼᱟ ᱚᱱᱟ ᱫᱚ ᱦᱟᱸᱜ ᱵᱟᱝᱠᱷᱟᱡ ᱥᱳᱥᱟᱞ ᱢᱤᱰᱤᱭᱟ ᱨᱮ ᱟᱲᱟᱜᱟ᱾" ᱱᱤᱛᱚᱜ ᱱᱩᱭ ᱠᱩᱲᱤ ᱨᱮᱱᱟᱜ ᱟᱡ ᱜᱚᱜᱚ, ᱡᱟᱦᱟᱸᱭ ᱫᱚ ᱜᱚᱜᱚ ᱵᱚᱱ ᱢᱮᱛᱟᱭ ᱠᱟᱱ ᱮᱱᱟᱱ ᱠᱷᱚᱱ, ᱩᱱᱤ ᱜᱚᱜᱚ ᱫᱚ ᱢᱟᱱᱮ ᱫᱤᱢᱟᱜᱽ ᱯᱩᱨᱟᱹ ᱦᱤᱞᱟᱹᱣ ᱩᱛᱟᱹᱨ ᱮᱱᱟ, ᱢᱟᱱᱮ ᱥᱮᱨᱢᱟ ᱠᱷᱚᱱᱟᱜ ᱧᱩᱨᱦᱟᱹᱜ ᱞᱮᱠᱟᱭ ᱟᱹᱭᱠᱟᱹᱣ ᱠᱮᱜᱼᱟᱭ᱾ ᱢᱟᱱᱮ ᱪᱮᱫ ᱮ ᱪᱤᱠᱟᱹᱭᱟ ᱵᱟᱭ ᱪᱤᱠᱟᱹᱭᱟ ᱵᱩᱡᱷᱟᱹᱣ ᱜᱮ ᱵᱟᱭ ᱧᱟᱢ ᱮᱫᱟ, ᱥᱟᱱᱟᱢ ᱜᱮ ᱧᱩᱛ ᱜᱮᱭ ᱧᱮᱞᱮᱫ ᱠᱟᱱᱟ, ᱧᱩᱛ ᱜᱮᱭ ᱵᱮᱸᱜᱮᱫᱮᱫ ᱠᱟᱱᱟ ᱚᱱᱟ ᱚᱠᱛᱚ ᱯᱚᱨ ᱠᱷᱚᱱᱟᱜ᱾ ᱛᱟᱭᱚᱢ ᱛᱮ ᱤᱧ ᱴᱷᱮᱡ ᱦᱚᱸ ᱧᱤᱫᱟᱹ 9:30 ᱵᱟᱡᱮ ᱡᱚᱠᱷᱟᱡ ᱨᱮ ᱯᱷᱳᱱ ᱠᱟᱜᱼᱟᱭ, ᱢᱤᱛᱟᱹᱧ ᱠᱟᱱᱟᱭ, "ᱪᱮᱫ ᱤᱧ ᱪᱤᱠᱟᱹᱭᱟ, ᱪᱮᱫ ᱞᱮᱠᱟᱛᱤᱧ ᱵᱟᱹᱧ ᱪᱤᱠᱟᱹᱭᱟ, ᱪᱮᱫ ᱵᱩᱡᱷᱟᱹᱣ ᱵᱟᱹᱧ ᱧᱟᱢ ᱮᱫᱟ᱾" ᱟᱫᱚ ᱩᱱᱤ ᱫᱚ ᱦᱟᱸᱜ ᱥᱚᱱᱤᱵᱟᱨ ᱦᱤᱞᱳᱜ ᱜᱟᱹᱰᱤ ᱥᱟᱵ ᱠᱟᱛᱮ ᱦᱟᱸᱜ ᱵᱮᱝᱜᱟᱞᱳᱨ ᱠᱷᱚᱱᱟᱜ ᱟᱭᱟᱜ ᱫᱤᱥᱚᱢ ᱛᱮ, ᱟᱹᱛᱩ ᱫᱤᱥᱚᱢ ᱛᱮ ᱦᱤᱡᱩᱜᱼᱟ᱾ ᱟᱫᱚᱧ ᱢᱮᱛᱟ ᱫᱮᱭᱟ, "ᱯᱷᱟᱨᱥᱴ ᱫᱚ ᱟᱢ ᱫᱚ ᱛᱷᱟᱱᱟ ᱪᱟᱞᱟᱜ ᱢᱮ, ᱟᱨ ᱤᱱᱟᱹ ᱞᱟᱦᱟ ᱨᱮ ᱦᱟᱸᱜ ᱤᱧ ᱢᱤᱫᱴᱮᱡ ᱵᱷᱤᱰᱤᱭᱳᱧ ᱵᱮᱱᱟᱣᱟ, ᱳᱰᱤᱥᱟ ᱨᱮᱱ ᱩᱱᱤ ᱠᱚᱲᱟᱣᱟᱜ ᱯᱷᱳᱴᱳ ᱴᱮᱜᱽ ᱠᱟᱛᱮ ᱥᱮ ᱩᱱᱤ ᱦᱟᱸᱜ ᱩᱱᱤᱭᱟᱜ ᱧᱩᱛᱩᱢ ᱧᱩᱢ ᱠᱟᱛᱮ ᱱᱚᱣᱟ ᱵᱷᱤᱰᱤᱭᱳ ᱫᱚ ᱠᱤᱱᱛᱩᱧ ᱨᱚᱲ ᱫᱟᱲᱮ ᱠᱮ ᱜᱮᱭᱟ᱾ ᱤᱧ ᱫᱚᱧ ᱢᱮᱱᱮᱫ ᱠᱟᱱᱟ, ᱱᱤᱛ ᱦᱚᱸ ᱴᱟᱭᱤᱢ ᱢᱮᱱᱟᱜᱼᱟ, ᱟᱢᱟᱜ ᱵᱟᱹᱵᱩ ᱠᱚᱲᱟ ᱯᱷᱤᱭᱩᱪᱟᱨ ᱞᱟᱭᱤᱯᱷ ᱨᱮᱱᱟᱜ, ᱢᱟᱱᱮ ᱵᱨᱟᱭᱤᱴ ᱯᱷᱤᱭᱩᱪᱟᱨ ᱨᱮᱱᱟᱜ ᱵᱮᱯᱟᱨ ᱢᱮᱱᱟᱜ ᱟᱠᱟᱫᱟ᱾ ᱡᱟᱦᱟᱸᱢ ᱠᱟᱹᱢᱤ ᱟᱠᱟᱫᱼᱟ, ᱤᱧ ᱤᱠᱟᱹ ᱠᱟᱢ ᱠᱟᱱᱟ, ᱴᱷᱤᱠ ᱜᱮᱭᱟ, ᱤᱧ ᱤᱠᱟᱹ ᱠᱟᱢ ᱠᱟᱱᱟ, ᱠᱤᱱᱛᱩ ᱢᱮᱱᱠᱷᱟᱱ ᱡᱟᱦᱟᱸ ᱠᱚ ᱡᱤᱱᱤᱥ ᱟᱢ ᱵᱟᱹᱲᱤᱡ ᱟᱠᱟᱫᱼᱟ, ᱚᱱᱟ ᱠᱚ ᱡᱤᱱᱤᱥ ᱥᱩᱫᱷᱨᱟᱹᱣ ᱦᱩᱭᱩᱜ ᱛᱟᱢᱟ, ᱛᱚᱵᱮ ᱠᱷᱟᱡ ᱜᱮ ᱤᱧ ᱤᱠᱟᱹ ᱢᱮᱭᱟ, ᱵᱟᱝᱠᱷᱟᱱ ᱫᱚ ᱠᱤᱱᱛᱩ ᱟᱢ ᱚᱠᱟ ᱥᱮᱫ ᱮᱢ ᱫᱟᱹᱲᱟ, ᱚᱠᱟ ᱥᱮᱫ ᱫᱟᱹᱲ ᱨᱮᱱᱟᱜ ᱢᱟᱱᱮ ᱫᱤᱥ ᱫᱩᱣᱟᱹᱨ ᱦᱚᱸ ᱟᱢ ᱦᱚᱸ ᱵᱟᱢ ᱧᱟᱢᱟ᱾" ᱟᱨ ᱥᱟᱹᱨᱤᱜᱮ ᱩᱲᱤᱥᱥᱟ ᱠᱷᱚᱱᱟᱜ ᱥᱟᱵ ᱟᱹᱜᱩ ᱫᱚ ᱴᱟᱭᱤᱢ ᱫᱚ ᱵᱟᱝ ᱞᱟᱜᱟᱣ ᱤᱧᱟᱹ ᱤᱧᱦᱚᱸ᱾ ᱜᱟᱛᱮ ᱠᱚ, ᱤᱧ ᱢᱮᱱ ᱞᱮᱠᱷᱟᱡ ᱩᱱᱤ ᱠᱚᱲᱟ ᱴᱮᱜᱽ ᱠᱟᱛᱮ ᱱᱚᱣᱟ ᱵᱷᱤᱰᱤᱭᱳᱧ ᱟᱲᱟᱜ ᱫᱟᱲᱮᱭᱟᱜᱼᱟ, ᱥᱮ ᱟᱠᱚ ᱞᱳᱠᱟᱞ ᱮᱨᱤᱭᱟ ᱨᱮᱱ ᱦᱚᱲ ᱠᱚ ᱴᱮᱜᱽ ᱠᱟᱛᱮ ᱥᱮ ᱩᱱᱠᱩᱧ ᱵᱟᱲᱟᱭ ᱦᱚᱪᱚ ᱫᱟᱲᱮ ᱠᱮᱠᱚᱣᱟ ᱡᱮ ᱱᱩᱭ ᱠᱚᱲᱟᱭ ᱟᱯᱮ ᱨᱮᱱ ᱟᱹᱛᱩ ᱨᱮᱱ ᱠᱚᱲᱟ ᱥᱮ ᱟᱯᱮ ᱫᱤᱥᱚᱢ ᱨᱮᱱ ᱠᱚᱲᱟᱭ ᱱᱩᱭ ᱱᱚᱝᱠᱟᱱ ᱠᱟᱱᱟ᱾ ᱡᱮᱦᱮᱛᱩ ᱤᱧᱟᱹᱜ ᱤᱱᱟᱹᱜ ᱯᱚᱨᱤᱪᱚᱭ ᱦᱩᱭᱩᱜ ᱠᱟᱱᱟ, ᱩᱱᱠᱩ ᱟᱹᱛᱩ ᱨᱮᱱ ᱦᱚᱲ ᱠᱚ ᱥᱟᱞᱟᱜ ᱤᱧᱟᱹᱜ ᱯᱚᱨᱤᱪᱚᱭ ᱢᱮᱱᱟᱜ ᱠᱟᱫᱟ, ᱱᱚᱣᱟ ᱵᱷᱤᱰᱤᱭᱳ ᱨᱤᱧ ᱢᱮᱱᱮᱫ ᱠᱟᱹᱱᱟᱹᱧ, ᱴᱷᱤᱠ ᱜᱮᱭᱟ? ᱛᱚ ᱡᱟᱛᱮ ᱩᱱᱤ ᱵᱟᱭ ᱠᱚᱨᱟᱣ ᱢᱟ, ᱴᱷᱤᱠ ᱜᱮᱭᱟ? ᱟᱨ ᱱᱚᱣᱟ ᱵᱷᱤᱰᱤᱭᱳ ᱩᱱᱤ ᱫᱷᱟᱹᱵᱤᱡ ᱪᱟᱞᱟᱜ, ᱱᱚᱣᱟ ᱜᱮᱨᱮᱱᱴᱤ, 100% ᱜᱮᱨᱮᱱᱴᱤ ᱤᱧ ᱢᱮᱱᱫᱟ, ᱩᱱᱤ ᱫᱷᱟᱹᱵᱤᱡ ᱱᱚᱣᱟ ᱵᱷᱤᱰᱤᱭᱳ ᱪᱟᱞᱟᱜ, ᱩᱱᱤ ᱧᱮᱞᱟ, ᱤᱧᱟᱹᱜ ᱵᱷᱤᱰᱤᱭᱳ ᱩᱱᱤ ᱧᱮᱞ ᱜᱮᱭᱟᱭ᱾ ᱛᱚ ᱱᱚᱣᱟ ᱵᱷᱤᱰᱤᱭᱳ ᱩᱱᱤ ᱧᱮᱞᱟ ᱦᱟᱸᱜ᱾ ᱟᱨ ᱪᱮᱫᱟᱜ ᱥᱮ ᱟᱹᱛᱩ ᱴᱚᱞᱟ ᱨᱮᱱ ᱦᱚᱲ ᱡᱚᱠᱷᱚᱱᱤᱧ ᱵᱟᱲᱟᱭ ᱦᱚᱪᱚ ᱠᱚᱣᱟ, ᱛᱚᱠᱷᱚᱱ ᱫᱚ ᱱᱚᱣᱟ ᱫᱚ ᱠᱤᱱᱛᱩ ᱦᱟᱭᱞᱟᱭᱤᱴᱚᱜᱼᱟ, ᱠᱷᱚᱵᱚᱨ ᱫᱚ ᱡᱩᱫᱟᱹ ᱨᱚᱠᱚᱢᱚᱜᱼᱟ ᱯᱩᱨᱟᱹ ᱛᱚᱠᱷᱚᱱ᱾ ᱢᱟᱱᱮ ᱱᱩᱭ ᱠᱩᱲᱤ ᱜᱤᱫᱽᱨᱟᱹᱣᱟᱜ ᱯᱷᱤᱭᱩᱪᱟᱨ, ᱵᱷᱚᱵᱤᱥᱥᱚᱛ, ᱱᱩᱭᱟᱜ ᱦᱚᱸ ᱠᱟᱛᱷᱟ ᱠᱚ ᱠᱤᱱᱛᱩ ᱜᱩᱱᱟᱹᱱᱚᱜ ᱦᱩᱭᱩᱜᱼᱟ, ᱩᱭᱦᱟᱹᱨᱚᱜ ᱦᱩᱭᱩᱜᱼᱟ᱾ ᱚᱱᱟ ᱠᱷᱟᱹᱛᱤᱨ ᱛᱮ ᱠᱤᱱᱛᱩ ᱦᱟᱸᱜ ᱵᱟᱹᱧ ᱯᱟᱵᱽᱞᱤᱠᱮᱫ ᱠᱟᱱᱟ ᱱᱚᱣᱟ ᱠᱚ ᱵᱤᱥᱚᱭ ᱫᱚ, ᱥᱮ ᱧᱩᱛᱩᱢ ᱠᱚᱫᱚ ᱵᱟᱹᱧ ᱩᱪᱷᱟᱹᱱᱮᱫ ᱠᱟᱱᱟ᱾ ᱛᱚ ᱤᱧ ᱵᱟᱲᱟᱭᱟ ᱱᱚᱣᱟ ᱵᱷᱤᱰᱤᱭᱳ ᱩᱱᱤᱭ ᱧᱮᱞᱟ, ᱟᱨ ᱩᱱᱤ ᱥᱚᱛᱚᱨᱠᱚᱭᱮᱫᱮ ᱠᱟᱹᱱᱟᱹᱧ ᱱᱚᱣᱟ ᱵᱷᱤᱰᱤᱭᱳ ᱛᱟᱞᱟᱛᱮ, ᱵᱟᱹᱵᱩ ᱠᱚᱲᱟ, ᱯᱚᱨᱤᱥᱠᱟᱨ ᱵᱩᱡᱷᱟᱹᱣ ᱢᱮ ᱵᱷᱟᱥᱟ ᱪᱮᱫ ᱤᱧ ᱢᱮᱱ ᱦᱚᱪᱚᱭᱮᱫ ᱠᱟᱱᱟ, ᱵᱟᱝᱠᱷᱟᱱ ᱫᱚ ᱟᱹᱰᱤ ᱢᱟᱨᱟᱝ ᱵᱤᱯᱚᱫ ᱟᱢ ᱛᱮᱜᱮᱢ ᱦᱚᱦᱚ ᱡᱚᱝᱚᱜ ᱠᱟᱱᱟ᱾ ᱛᱚ ᱜᱟᱛᱮ ᱠᱚ, ᱦᱚᱸᱜᱼᱚ ᱱᱚᱝᱠᱟ ᱱᱩᱭ ᱜᱚᱜᱚ ᱯᱷᱳᱱ ᱠᱟᱛᱮ ᱞᱟᱹᱭ ᱫᱤᱧᱟ, ᱟᱨ ᱦᱚᱸᱜᱼᱚ ᱱᱚᱝᱠᱟ ᱜᱷᱚᱴᱚᱱ ᱜᱷᱚᱴᱟᱣ ᱠᱟᱱᱟ, ᱟᱨ ᱥᱚᱱᱤᱵᱟᱨ ᱦᱤᱞᱳᱜ ᱦᱟᱸᱜ ᱡᱟᱹᱱᱤᱡ ᱜᱟᱹᱰᱤᱭ ᱥᱟᱵᱟ, ᱵᱟᱝ ᱫᱚ ᱥᱚᱱᱤᱵᱟᱨ ᱦᱤᱞᱳᱜ ᱯᱷᱮᱰᱚᱜ ᱦᱟᱸᱜ, ᱡᱟᱭᱦᱳᱠ ᱤᱧ ᱩᱱᱤ ᱥᱟᱞᱟᱜ ᱵᱚᱞᱮ ᱧᱟᱯᱟᱢᱚᱜᱼᱟ, ᱱᱚᱝᱠᱟ ᱦᱚᱸ ᱢᱤᱫᱴᱮᱱ ᱠᱟᱛᱷᱟᱣ ᱠᱟᱱᱟ᱾ ᱛᱚ ᱛᱤᱱᱟᱹᱜ ᱜᱟᱱ ᱤᱧ ᱫᱟᱲᱮᱭᱟᱭ ᱠᱟᱱᱟ, ᱜᱚᱲᱚᱣᱟᱹᱭᱟᱹᱧ, ᱯᱩᱞᱤᱥᱟᱜ ᱢᱚᱫᱚᱛ ᱚᱵᱚᱥᱥᱳᱭ ᱫᱚ ᱦᱟᱛᱟᱣ ᱫᱚ ᱫᱚᱨᱠᱟᱨ ᱠᱟᱱᱟ, ᱯᱩᱞᱤᱥ ᱯᱷᱟᱥᱴ ᱱᱚᱣᱟ ᱫᱚ ᱦᱟᱸᱜ ᱵᱟᱲᱟᱭ ᱦᱚᱪᱚ ᱫᱚᱨᱠᱟᱨ ᱠᱟᱱᱟ᱾ ᱵᱟᱲᱟᱭ ᱦᱚᱪᱚ ᱵᱟᱲᱟ ᱠᱟᱛᱮ ᱜᱮ ᱤᱧᱟᱹᱜ ᱛᱤᱱᱟᱹᱜ ᱜᱟᱱ ᱦᱟᱸᱜ ᱪᱮᱱᱟ ᱯᱚᱨᱤᱪᱚᱭ ᱠᱚ ᱢᱮᱱᱟᱜ ᱠᱟᱜ ᱠᱚ, ᱚᱱᱟ ᱦᱚᱛᱮ ᱛᱮ ᱦᱟᱸᱜ ᱱᱚᱣᱟ ᱡᱤᱱᱤᱥ ᱥᱚᱨᱴ ᱟᱣᱩᱴ ᱤᱧ ᱪᱮᱥᱴᱟᱭᱟ, ᱡᱟᱛᱮ ᱱᱚᱣᱟ ᱡᱤᱱᱤᱥ ᱡᱚᱛᱚ ᱦᱚᱲ ᱥᱟᱢᱟᱝ ᱨᱮ ᱡᱟᱛᱮ ᱵᱟᱝ ᱩᱪᱷᱟᱹᱱᱚᱜ ᱡᱮ ᱱᱩᱭ ᱠᱚᱲᱟᱭ ᱵᱟᱹᱲᱤᱡ ᱮᱫᱟ, ᱱᱩᱭ ᱠᱩᱲᱤ ᱥᱟᱞᱟᱜ ᱮ ᱵᱟᱹᱲᱤᱡ ᱠᱮᱜᱼᱟᱭ᱾ ᱪᱮᱫᱟᱜ ᱥᱮ ᱱᱤᱛ ᱦᱚᱸ ᱟᱹᱠᱤᱱ ᱴᱷᱮᱱ ᱥᱚᱢᱚᱭ ᱢᱮᱱᱟᱜ ᱟᱠᱟᱫᱟ, ᱥᱮ ᱩᱱᱤ ᱠᱚᱲᱟ ᱴᱷᱮᱱ ᱥᱚᱢᱚᱭ ᱢᱮᱱᱟᱜ ᱟᱠᱟᱫᱟ ᱡᱮ ᱟᱡ ᱡᱟᱦᱟᱸᱭ ᱵᱟᱹᱲᱤᱡ ᱟᱠᱟᱫᱼᱟ ᱡᱚᱛᱚᱭ ᱥᱩᱫᱷᱨᱟᱹᱣ ᱢᱟ᱾ ᱛᱚ ᱜᱟᱛᱮ ᱠᱚ, ᱦᱚᱸᱜᱼᱚ ᱱᱚᱝᱠᱟ ᱟᱵᱚ ᱠᱚᱨᱮᱱ ᱥᱟᱱᱛᱟᱲ ᱠᱚᱲᱟ ᱠᱚ ᱱᱤᱛᱚᱜ ᱚᱞᱚᱜ ᱯᱟᱲᱦᱟᱜ ᱠᱟᱱᱟ ᱠᱚ, ᱪᱮᱫ ᱵᱟᱝ ᱠᱚ ᱚᱞᱚᱜ ᱯᱟᱲᱦᱟᱜ ᱠᱟᱱ, ᱠᱤᱱᱛᱩ ᱢᱟᱭᱤᱱᱰ ᱥᱮᱴ ᱫᱚ ᱦᱚᱸᱜᱼᱚ ᱱᱚᱝᱠᱟ ᱵᱮᱱᱟᱜ ᱠᱟᱱ ᱛᱟᱠᱚᱣᱟ ᱫᱤᱠᱩ ᱯᱩᱥᱤ ᱞᱮᱠᱟ᱾ ᱦᱚᱸᱜᱼᱚ ᱱᱚᱝᱠᱟᱱ ᱡᱤᱱᱤᱥ ᱠᱚᱨᱟᱣ ᱫᱚ ᱵᱟᱝᱜᱮ ᱥᱟᱹᱨᱤᱜᱮ ᱴᱷᱤᱠᱟ᱾ ᱱᱤᱛ ᱠᱟᱛᱮᱫ ᱡᱩᱣᱟᱹᱱ ᱠᱚᱲᱟ ᱠᱚ ᱠᱩᱲᱤ ᱠᱚᱧ ᱧᱮᱞᱮᱫ ᱠᱚᱣᱟ ᱜᱮᱢᱤᱝ ᱫᱩᱱᱤᱭᱟᱹ ᱨᱮᱠᱚ ᱵᱚᱞᱚ ᱪᱟᱵᱟᱣ ᱠᱟᱱᱟ, ᱮᱛᱚ ᱡᱳᱨ ᱜᱮᱢ ᱠᱚ ᱜᱟᱛᱮᱜ ᱠᱟᱱᱟ, ᱮᱛᱚ ᱡᱳᱨ ᱠᱚ ᱜᱟᱛᱮᱜ ᱠᱟᱱᱟ ᱡᱮ ᱚᱲᱟᱜ ᱨᱮᱱᱟᱜ ᱤᱢᱯᱚᱨᱴᱮᱱᱴ ᱯᱷᱳᱱ ᱡᱩᱫᱤ ᱵᱚᱱ ᱯᱷᱳᱱ ᱠᱚᱣᱟ ᱩᱱᱠᱩ, ᱛᱚ ᱩᱱᱠᱩ ᱢᱟᱱᱮ ᱯᱷᱳᱱ ᱦᱚᱸ ᱵᱟᱠᱚ ᱨᱟᱠᱟᱵ ᱮᱫᱟ᱾ ᱯᱷᱳᱱ ᱢᱟ ᱵᱟᱝ ᱜᱮᱠᱚ ᱨᱟᱠᱟᱵᱚᱜ ᱠᱟᱱ, ᱵᱟᱠᱚ ᱨᱟᱠᱟᱵᱮᱫ ᱠᱟᱱ᱾ ᱠᱟᱹᱢᱤ ᱠᱟᱡᱽ ᱢᱟ ᱫᱩᱨᱮ ᱨᱮᱭᱟᱜ ᱠᱟᱛᱷᱟ, ᱢᱟᱱᱮ ᱵᱟᱹᱲᱤᱡ ᱞᱟᱭᱤᱱ ᱛᱮᱠᱚ ᱪᱟᱞᱟᱣ ᱪᱟᱵᱟᱜ ᱠᱟᱱᱟ᱾ ᱢᱳᱵᱟᱭᱤᱞ ᱨᱮᱱᱟᱜ ᱨᱤᱪᱟᱨᱡᱽ ᱯᱚᱭᱥᱟ ᱦᱚᱸ ᱦᱟᱸᱰᱮ ᱱᱚᱰᱮ ᱠᱷᱚᱱᱟᱜ ᱠᱩᱢᱵᱽᱲᱩ ᱠᱟᱛᱮ ᱟᱹᱜᱩᱭᱮᱫ ᱠᱟᱱᱟ ᱟᱨ ᱠᱚ ᱨᱤᱪᱟᱨᱡᱮᱫ ᱠᱟᱱᱟ᱾ ᱱᱚᱝᱠᱟ ᱟᱹᱰᱤᱜᱟᱱ ᱠᱷᱚᱵᱚᱨ, ᱟᱨ ᱥᱟᱹᱨᱤᱜᱮ ᱱᱚᱣᱟ ᱫᱚ ᱜᱷᱚᱴᱚᱱ ᱦᱩᱭᱩᱜ ᱠᱟᱱᱟ᱾ ᱛᱚ ᱱᱚᱝᱠᱟ ᱡᱟᱛᱮ ᱵᱟᱝ ᱦᱩᱭᱩᱜ ᱢᱟ, ᱥᱟᱹᱨᱤᱜᱮ ᱱᱚᱝᱠᱟᱱ ᱟᱹᱰᱤ ᱢᱟᱨᱟᱝ ᱢᱤᱫᱴᱟᱝ ᱫᱩᱠ ᱞᱮᱠᱟᱱ ᱠᱟᱛᱷᱟ ᱛᱮᱦᱮᱧ ᱟᱯᱮ ᱛᱟᱞᱟᱨᱤᱧ ᱥᱚᱫᱚᱨ ᱠᱮᱜᱼᱟ᱾ ᱱᱚᱣᱟ ᱫᱚ ᱟᱥᱚᱞᱮ ᱵᱷᱤᱰᱤᱭᱳ ᱞᱮᱠᱟᱛᱮ ᱟᱹᱜᱩᱭ ᱫᱚ ᱵᱟᱹᱧ ᱢᱮᱱ ᱞᱮᱫᱟ, ᱥᱟᱹᱨᱤ ᱜᱤᱧ ᱢᱮᱱᱮᱫ ᱠᱟᱱᱟ᱾ ᱵᱟᱝᱠᱷᱟᱡ ᱢᱮᱱᱟ ᱵᱷᱤᱭᱩᱥ ᱦᱟᱛᱟᱣ ᱠᱷᱟᱹᱛᱤᱨ ᱛᱮ ᱥᱮ ᱡᱟᱦᱟᱸ ᱠᱷᱟᱹᱛᱤᱨ ᱛᱮ ᱩᱱᱤ ᱫᱚ ᱵᱷᱤᱰᱤᱭᱳ ᱱᱚᱣᱟ ᱵᱟᱝ ᱟᱹᱜᱩ ᱫᱚᱨᱠᱟᱨ ᱛᱟᱦᱮᱸ ᱠᱟᱱᱟ, ᱛᱟᱦᱮᱸ ᱟᱹᱜᱩ ᱠᱟᱫᱟ᱾ ᱡᱮᱦᱮᱛᱩ ᱚᱠᱚᱭᱟᱜ ᱠᱟᱛᱷᱟ ᱠᱚᱦᱚᱸ ᱥᱮ ᱧᱩᱛᱩᱢ ᱠᱚᱦᱚᱸ ᱵᱟᱹᱧ ᱩᱪᱷᱟᱹᱱ ᱨᱟᱠᱟᱵ ᱞᱮᱜᱼᱟ, ᱤᱧ ᱫᱚᱧ ᱢᱚᱱᱮ ᱠᱮᱜᱼᱟ ᱡᱮ ᱱᱚᱣᱟ ᱫᱚ ᱟᱹᱰᱤ ᱢᱟᱨᱟᱝ ᱢᱤᱫᱴᱟᱝ ᱟᱵᱚ ᱥᱟᱱᱛᱟᱲ ᱠᱚ ᱞᱟᱹᱜᱤᱫ ᱥᱚᱪᱮᱛᱚᱱ ᱡᱟᱜᱽᱨᱩᱠ ᱢᱩᱞᱚᱠ ᱵᱷᱤᱰᱤᱭᱳ ᱦᱩᱭ ᱫᱟᱲᱮᱭᱟᱜᱼᱟ᱾ ᱛᱟᱭᱚᱢ ᱫᱟᱨᱟᱢ ᱨᱮ ᱟᱵᱚ ᱠᱚᱨᱮᱱ ᱡᱟᱦᱟᱸᱭ ᱠᱚ ᱱᱚᱝᱠᱟ ᱠᱚ ᱜᱟᱹᱞᱛᱤᱭᱮᱫ ᱠᱟᱱᱟ, ᱩᱱᱠᱩ ᱡᱟᱛᱮ ᱵᱟᱝ ᱠᱚ ᱜᱟᱹᱞᱛᱤ, ᱥᱮ ᱡᱟᱦᱟᱸᱭ ᱠᱚ ᱜᱩᱱᱟᱹᱱ ᱠᱟᱱ, ᱥᱚᱪᱟᱣ ᱠᱟᱱ ᱡᱮ ᱱᱚᱝᱠᱟ ᱤᱧ ᱠᱚᱨᱟᱣᱟ ᱢᱮᱱᱛᱮ, ᱤᱧ ᱴᱷᱮᱱ ᱚᱯᱥᱚᱱ ᱢᱮᱱᱟᱜᱼᱟ, ᱟᱞᱚᱯᱮ ᱠᱚᱨᱟᱣᱟ᱾ ᱵᱷᱚᱵᱤᱥᱥᱚᱛ ᱮᱠᱫᱚᱢ ᱚᱱᱫᱷᱚᱠᱟᱨᱚᱜ ᱛᱟᱯᱮᱭᱟ, ᱧᱩᱛ ᱪᱟᱵᱟᱜ ᱛᱟᱯᱮᱭᱟ, ᱵᱚᱨᱵᱟᱫᱚᱜ ᱛᱟᱯᱮᱭᱟ ᱞᱟᱭᱤᱯᱷ᱾ ᱜᱚᱜᱚ ᱵᱟᱵᱟᱣᱟᱜ ᱠᱟᱛᱷᱟ ᱠᱚ ᱩᱭᱦᱟᱹᱨ ᱠᱟᱛᱮ ᱵᱮᱥ ᱵᱮᱥ ᱱᱟᱯᱟᱭ ᱱᱟᱯᱟᱭ ᱠᱟᱹᱢᱤᱭ ᱯᱮ, ᱱᱟᱯᱟᱭ ᱱᱟᱯᱟᱭ ᱰᱟᱦᱟᱨ ᱛᱮ ᱛᱟᱲᱟᱢ ᱛᱟᱵᱚᱱ ᱯᱮ᱾ ᱛᱮᱦᱮᱧᱟᱜ ᱵᱷᱤᱰᱤᱭᱳ ᱨᱮᱫᱚ ᱜᱟᱛᱮ ᱠᱚ ᱦᱚᱸᱜᱼᱚ ᱱᱚᱣᱟ ᱜᱮ ᱢᱤᱫᱴᱮᱱ ᱠᱷᱚᱵᱚᱨ ᱵᱟᱲᱟᱭ ᱦᱚᱪᱚ ᱨᱮᱭᱟᱜ ᱛᱟᱦᱮᱸ ᱠᱟᱱᱟ᱾ ᱱᱚᱣᱟ ᱫᱚ ᱢᱤᱫᱴᱮᱱ ᱥᱟᱹᱨᱤᱜᱮ ᱫᱩᱠ ᱠᱷᱚᱵᱚᱨ ᱠᱟᱱᱟ᱾ ᱟᱨ ᱡᱟᱦᱟᱸ ᱠᱚ ᱡᱤᱱᱤᱥ ᱦᱟᱸᱜ ᱥᱳᱥᱟᱞ ᱢᱤᱰᱤᱭᱟ ᱠᱚᱨᱮ ᱡᱟᱦᱟᱸᱭ ᱠᱚᱫᱚ ᱵᱟᱠᱚ ᱩᱫᱩᱜ ᱨᱮ, ᱤᱧᱟᱹᱜ ᱪᱮᱱᱮᱞ ᱫᱟᱨᱟᱭ ᱛᱮ ᱤᱧ ᱫᱚ ᱠᱤᱱᱛᱩᱧ ᱩᱫᱩᱜᱟ ᱟᱨᱤᱧ ᱞᱟᱹᱭᱟ᱾ ᱟᱨ ᱥᱚᱪᱮᱛᱚᱱ ᱢᱩᱞᱚᱠ ᱞᱮᱠᱟᱜᱮ ᱥᱮ ᱡᱟᱜᱽᱨᱩᱠ ᱞᱮᱠᱟᱜᱮ ᱵᱚᱞᱮᱧ ᱠᱟᱹᱢᱤ ᱨᱮᱱᱟᱜ ᱤᱧ ᱠᱩᱨᱩᱢᱩᱴᱩᱭᱮᱫ ᱠᱟᱱᱟ ᱥᱮ ᱯᱨᱚᱛᱤᱵᱟᱫᱮᱫ ᱠᱟᱹᱱᱟᱹᱧ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱡᱩᱫᱤ ᱟᱯᱮ ᱯᱮ ᱠᱩᱥᱤᱭᱟᱜᱼᱟ, ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱜᱟᱛᱮ ᱠᱚ ᱡᱚᱛᱚ ᱦᱚᱲ ᱜᱮ ᱱᱟᱯᱟᱭ ᱛᱮ ᱵᱮᱥ ᱛᱮ ᱱᱟᱯᱟᱭ ᱨᱮᱱᱟᱜ ᱛᱟᱦᱮᱸ ᱨᱮᱱᱟᱜ ᱵᱚᱱ ᱠᱩᱨᱩᱢᱩᱴᱩᱭ ᱢᱟ᱾ ᱱᱚᱣᱟ ᱜᱮ ᱢᱮᱱ ᱠᱟᱛᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱠᱟᱱ ᱛᱟᱵᱚᱱᱟ᱾ ᱥᱟᱱᱟᱢ ᱠᱚᱜᱮ ᱮᱱᱠᱷᱟᱱ ᱡᱚᱦᱟᱨ᱾